ᱥᱚᱨᱦᱟᱭ ᱞᱟᱹᱜᱤᱫ ᱥᱟᱹᱲᱤ, ᱛᱚ ᱚᱲᱟᱜ ᱦᱚᱲᱞᱮ ᱤᱫᱤᱭᱟᱠᱚ ᱠᱟᱱᱟ᱾ ᱛᱚ ᱱᱚᱜᱼᱚᱭ ᱧᱮᱞ ᱯᱮ, ᱠᱩᱥᱤᱭᱟᱜ ᱠᱟᱱᱟ ᱯᱮ ᱥᱮ ᱵᱟᱝ ᱥᱟᱹᱲᱤ? ᱱᱚᱣᱟ ᱫᱚ ᱦᱟᱸᱜ ᱢᱟ ᱞᱟᱹᱜᱤᱫ᱾ ᱦᱟᱭ ᱜᱟᱛᱮ ᱠᱚ, ᱡᱚᱛᱚ ᱠᱚᱜᱮ ᱜᱩᱰ ᱤᱵᱷᱤᱱᱤᱝ᱾ ᱟᱨ ᱛᱮᱦᱮᱧᱟᱜ ᱱᱟᱣᱟ ᱵᱷᱤᱰᱤᱭᱳ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚ ᱛᱟᱨᱟᱥᱤᱧ ᱠᱷᱚᱱᱟᱜ ᱜᱮ ᱵᱷᱤᱰᱤᱭᱳᱧ ᱥᱩᱨᱩᱭᱮᱫᱟ᱾ ᱟᱨ ᱱᱚᱜᱼᱚᱭ ᱨᱮᱰᱤ ᱠᱟᱹᱱᱟᱹᱧ, ᱛᱚ ᱠᱟᱹᱴᱤᱡ ᱵᱟᱡᱟᱨ ᱛᱮᱱᱟᱜ ᱢᱮᱱᱟᱜᱼᱟ, ᱛᱚ ᱵᱟᱡᱟᱨ ᱟᱹᱜᱩ ᱦᱩᱭᱩᱜ ᱞᱟᱹᱜᱤᱫᱼᱟ, ᱪᱮᱫᱟᱜ ᱥᱮ ᱦᱟᱸᱜ ᱫᱤᱥᱚᱢ ᱚᱲᱟᱜ ᱞᱮ ᱪᱟᱞᱟᱜ ᱞᱟᱹᱜᱤᱫᱼᱟ ᱥᱚᱨᱦᱟᱭ ᱤᱫᱤ ᱠᱟᱛᱮ᱾ ᱛᱚ ᱥᱚᱨᱦᱟᱭ ᱨᱮᱢᱟ ᱛᱚ ᱫᱤᱥᱚᱢ ᱠᱚᱨᱮ ᱜᱮ ᱵᱷᱟᱜᱮ ᱵᱩᱡᱷᱟᱹᱜᱼᱟ, ᱛᱚ ᱵᱟᱡᱟᱨ ᱠᱚᱨᱮ ᱫᱚ ᱵᱷᱟᱜᱮ ᱫᱚ ᱵᱟᱝ ᱵᱩᱡᱷᱟᱹᱜᱼᱟ᱾ ᱟᱨ ᱮᱠᱞᱟ ᱮᱠᱞᱟ ᱜᱮ, ᱦᱟᱸᱰᱮ ᱠᱷᱟᱱ ᱡᱚᱛᱚ ᱦᱚᱲ ᱠᱚ ᱥᱟᱞᱟᱜ, ᱚᱲᱟᱜ ᱦᱚᱲ ᱥᱟᱞᱟᱜ, ᱟᱹᱛᱩ ᱦᱚᱲ ᱠᱚ ᱥᱟᱞᱟᱜ, ᱛᱚ ᱟᱹᱰᱤ ᱱᱟᱯᱟᱭ ᱵᱩᱡᱷᱟᱹᱜᱼᱟ᱾ ᱛᱚ ᱚᱱᱟᱜᱮ ᱨᱟᱹᱥᱠᱟᱹ ᱟᱵᱚ ᱠᱚᱣᱟᱜ ᱫᱚ᱾ ᱟᱨ ᱵᱟᱡᱟᱨ ᱤᱫᱤ ᱞᱟᱹᱜᱤᱫ ᱚᱲᱟᱜ ᱞᱮ ᱥᱮᱱ ᱞᱮᱱᱠᱷᱟᱱ ᱟᱨᱦᱚᱸ ᱵᱟᱡᱟᱨ ᱜᱮ ᱦᱮᱡ ᱦᱩᱭᱩᱜᱼᱟ᱾ ᱛᱚ ᱚᱱᱟ ᱠᱷᱟᱹᱛᱤᱨ ᱛᱮᱦᱮᱧ ᱨᱮᱜᱮ ᱞᱮ ᱵᱟᱡᱟᱨ ᱠᱟᱜ ᱠᱟᱱᱟ᱾ ᱛᱚ ᱢᱚᱱᱮ ᱫᱟᱞᱮ ᱦᱟᱸᱜ ᱜᱟᱯᱟ ᱥᱮᱫ ᱚᱲᱟᱜ ᱞᱮ ᱪᱟᱞᱟᱜᱼᱟ᱾ ᱛᱚ ᱪᱮᱫ ᱠᱚᱞᱮ ᱦᱟᱛᱟᱣ ᱫᱟ ᱦᱟᱸᱜ, ᱛᱚ ᱪᱚᱞᱚ᱾ ᱟᱨ ᱵᱟᱹᱵᱩ ᱟᱡ ᱵᱟ ᱫᱚ ᱦᱟᱸᱜ ᱵᱟᱭ ᱪᱟᱞᱟᱜ ᱠᱟᱱᱟ, ᱵᱟᱹᱵᱩ ᱟᱨ ᱤᱧ ᱜᱮᱞᱤᱧ ᱪᱟᱞᱟᱜ ᱠᱟᱱᱟ᱾ ᱛᱚ ᱪᱚᱞᱚ ᱢᱟᱲᱟᱝ ᱥᱮᱫ ᱧᱮᱞ ᱛᱟᱵᱚᱱ ᱯᱮ ᱪᱮᱫ ᱠᱚ ᱦᱟᱛᱟᱣ ᱦᱩᱭᱩᱜ ᱠᱟᱱᱟ ᱦᱟᱸᱜ, ᱪᱮᱫ ᱠᱚ ᱢᱟᱱᱮ ᱥᱚᱦᱨᱟᱭ ᱛᱮᱱᱟᱜ ᱪᱮᱫ ᱠᱚ ᱞᱟᱜᱟᱜᱼᱟ ᱟᱨᱠᱤ᱾ ᱜᱤᱫᱽᱨᱟᱹ ᱢᱟᱛᱚ ᱯᱮ ᱵᱩᱡᱷᱟᱹᱣ ᱜᱮᱭᱟ, ᱯᱷᱚᱴᱠᱟ, ᱦᱟᱱᱟ ᱱᱟᱣᱟ ᱪᱷᱚᱨᱪᱷᱚᱨᱤ ᱪᱮᱫ ᱠᱚ ᱦᱟᱛᱟᱣᱟᱭ ᱦᱟᱸᱜ᱾ ᱟᱨ ᱟᱨᱦᱚᱸ ᱢᱮᱱᱟᱜᱼᱟ ᱦᱟᱸᱜ ᱠᱟᱹᱴᱤᱡ ᱠᱤᱨᱤᱧ ᱛᱮᱱᱟᱜ ᱡᱤᱱᱤᱥ᱾ ᱛᱚ ᱴᱷᱤᱠ ᱜᱮᱭᱟ, ᱪᱚᱞᱚ ᱪᱟᱞᱟᱣ ᱦᱩᱭ ᱞᱮᱱ ᱜᱮ᱾ 5ᱴᱟ ᱵᱟᱡᱟᱜ ᱠᱟᱱᱟ ᱱᱤᱛᱚᱜ, ᱵᱮᱲᱟ ᱟᱬᱜᱚ ᱪᱟᱵᱟᱜ ᱠᱟᱱᱟ᱾ ᱛᱚ ᱴᱷᱤᱠ ᱜᱮᱭᱟ, ᱪᱟᱞᱟᱣ ᱦᱩᱭ ᱞᱮᱱ ᱜᱮ᱾ ᱱᱚᱜᱼᱚᱭ ᱫᱚᱠᱟᱱ ᱞᱤᱧ ᱦᱮᱡ ᱟᱠᱟᱱᱟ ᱟᱨ ᱱᱚᱰᱮ ᱠᱟᱹᱴᱤᱡ ᱜᱮᱸᱫᱟᱜ ᱞᱤᱧ ᱦᱟᱛᱟᱣ ᱞᱟᱹᱜᱤᱫᱼᱟ᱾ ᱛᱚ ᱴᱷᱤᱠ ᱜᱮᱭᱟ, ᱜᱮᱸᱫᱟᱜ ᱦᱟᱛᱟᱣ ᱦᱩᱭ ᱞᱮᱱ ᱜᱮ᱾ ᱵᱟᱡᱟᱨ ᱦᱩᱭ ᱠᱮᱫᱟᱞᱤᱧ, ᱛᱚ ᱵᱟᱡᱟᱨ ᱦᱩᱭ ᱵᱚᱞᱛᱮ ᱢᱟᱱᱮ ᱠᱩᱥᱤ ᱠᱟᱫᱟᱞᱤᱧ, ᱛᱚ ᱚᱱᱟ ᱟᱹᱣᱨᱤ ᱠᱚ ᱯᱮᱠ ᱟᱹᱞᱤᱧᱟ, ᱛᱚ ᱯᱚᱭᱥᱟ ᱠᱚᱦᱚᱸ ᱟᱹᱣᱨᱤ ᱞᱤᱧ ᱮᱢᱟ᱾ ᱟᱨ ᱢᱤᱫᱴᱟᱝ ᱜᱟᱧᱡᱤ ᱞᱤᱧ ᱤᱫᱤ ᱛᱟᱨᱟᱭ ᱞᱟᱹᱜᱤᱫᱼᱟ ᱵᱟᱵᱟ ᱞᱟᱹᱜᱤᱫ, ᱛᱚ ᱚᱱᱟᱞᱤᱧ ᱧᱮᱞ ᱞᱟᱹᱜᱤᱫᱼᱟ᱾ ᱵᱟᱹᱵᱩ ᱪᱮᱠᱟ ᱫᱚᱱ ᱟᱹᱪᱩᱨ ᱮᱫᱟᱭ᱾ ᱱᱚᱜᱼᱚᱭ ᱱᱚᱰᱮ ᱯᱷᱚᱴᱠᱟ ᱞᱤᱧ ᱦᱟᱛᱟᱣ ᱮᱫᱟ ᱵᱟᱹᱵᱩ ᱞᱟᱹᱜᱤᱫ᱾ ᱚᱱᱟ ᱫᱚ, ᱚᱱᱟ ᱦᱟᱛᱟᱣ ᱫᱚᱢᱮ ᱥᱟᱰᱮᱭᱟ ᱫᱟ ᱩᱱᱠᱩ᱾ এইগুলো কি খোলা যাবে না? খোলা যাবে এগুলো? আচ্ছা, কত হয়েছে আগে হিসাব করে দিন তো। 200 ᱴᱟᱠᱟ᱾ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱛᱚ ᱵᱟᱹᱵᱩ ᱞᱟᱹᱜᱤᱫ ᱪᱷᱚᱨᱪᱷᱚᱨᱤ ᱠᱚ, ᱢᱳᱢᱵᱟᱛᱤ ᱠᱚ, ᱯᱷᱚᱴᱠᱟ ᱠᱚ ᱦᱟᱛᱟᱣ ᱠᱮᱜᱼᱟᱭ᱾ ᱛᱚ ᱡᱷᱚᱛᱚ ᱠᱤᱪᱷᱩ ᱦᱟᱛᱟᱣ ᱦᱩᱭᱮᱱ ᱛᱟᱹᱞᱤᱧᱟ᱾ ᱱᱚᱜᱼᱚᱭ ᱯᱮᱠ ᱟᱹᱞᱤᱧ ᱠᱟᱱᱟᱭ ᱟᱨ ᱚᱱᱮᱧ ᱠᱟᱞᱟᱨᱯᱷᱩᱞᱟᱜ ᱢᱳᱢᱵᱟᱛᱤᱧ ᱠᱤᱨᱤᱧ ᱛᱚᱨᱟᱭᱮᱫᱟ᱾ ᱱᱚᱜᱼᱚᱭ ᱧᱮᱞ ᱯᱮ ᱛᱤᱱᱟᱹᱜ ᱠᱤᱪᱷᱩ ᱞᱤᱧ ᱵᱟᱡᱟᱨ ᱟᱹᱜᱩ ᱠᱟᱜᱼᱟ᱾ ᱛᱚ ᱪᱚᱞᱚᱧ ᱫᱮᱠᱷᱟᱣ ᱟᱯᱮ ᱞᱮᱜᱮ ᱪᱮᱫ ᱠᱚᱧ ᱵᱟᱡᱟᱨ ᱟᱹᱜᱩ ᱠᱟᱜᱼᱟ᱾ ᱢᱮ ᱪᱚᱞᱚ ᱢᱮ᱾ ᱛᱚ ᱯᱩᱨᱟᱹ ᱵᱮᱜᱽ ᱢᱟᱱᱮ ᱵᱷᱚᱨᱛᱤᱭᱮᱱᱟ᱾ ᱛᱚ ᱥᱟᱵ ᱥᱟᱵ ᱛᱮᱧ ᱞᱟᱸᱜᱟ ᱪᱟᱵᱟᱭᱮᱱᱟ᱾ ᱛᱚ ᱡᱚᱢᱟᱜ ᱫᱚ ᱵᱟᱹᱞᱤᱧ ᱟᱹᱜᱩ ᱛᱚᱨᱟ ᱟᱠᱟᱫᱟ᱾ ᱱᱚᱣᱟ ᱫᱚ ᱪᱮᱫ ᱢᱮᱱᱟᱜᱼᱟ? ᱱᱚᱣᱟ ᱨᱮᱫᱚ ᱢᱮᱱᱟᱜᱼᱟ ᱯᱩᱨᱟᱹ ᱱᱚᱜᱼᱚᱭ ᱢᱳᱢᱵᱟᱛᱤ ᱠᱚ᱾ ᱱᱚᱜᱼᱚᱭ ᱢᱳᱢᱵᱟᱛᱤ ᱞᱤᱧ ᱟᱹᱜᱩ ᱠᱟᱜᱼᱟ, ᱱᱚᱜᱼᱚᱭ ᱛᱩᱜᱽᱲᱤ ᱠᱚ᱾ ᱱᱚᱣᱟ ᱫᱚ ᱢᱤᱫᱴᱟᱝ ᱜᱮ ᱛᱤᱱᱟᱹᱜ? 20 ᱴᱟᱠᱟ ᱠᱟᱛᱮ᱾ ᱦᱳᱭ, ᱚᱱᱟ ᱢᱤᱫᱴᱟᱝ ᱜᱮ 20 ᱴᱟᱠᱟ ᱚᱱᱟ ᱫᱚ᱾ ᱟᱨ ᱱᱚᱜᱼᱚᱭ ᱱᱚᱣᱟᱴᱟᱜ ᱟᱹᱪᱩᱨᱚᱜᱼᱟ᱾ ᱛᱚ ᱱᱚᱣᱟ ᱫᱚ ᱠᱟᱞᱟᱨ ᱢᱳᱢᱵᱟᱛᱤ ᱠᱟᱱᱟ᱾ ᱠᱚᱴᱷᱤᱱ ᱟᱹᱪᱩᱨᱚᱜᱼᱟ ᱪᱟᱠᱟ ᱞᱮᱠᱟ᱾ ᱪᱟᱯᱟᱫ ᱞᱮᱠᱷᱟᱱ ᱜᱮ ᱤᱭᱟᱹᱜᱼᱟ, ᱱᱚᱣᱟ ᱜᱤᱫᱽᱨᱟᱹᱣᱟᱜ᱾ ᱛᱚ ᱱᱚᱜᱼᱚᱭ ᱱᱚᱣᱟ ᱫᱚ ᱜᱤᱫᱽᱨᱟᱹᱣᱟᱜ ᱠᱷᱮᱞ ᱠᱟᱱᱟ, ᱠᱷᱮᱞᱟᱜ ᱚᱱᱮ ᱪᱮᱫ ᱪᱟᱯᱟᱫ ᱞᱮᱠᱷᱟᱱ ᱜᱮ ᱤᱭᱟᱹ ᱫᱚ᱾ ᱱᱚᱛᱮ ᱪᱚ ᱚᱱᱟ ᱢᱤᱫᱴᱮᱱ ᱟᱨ ᱱᱚᱜᱼᱚᱭ ᱢᱤᱫᱴᱟᱝ ᱦᱩᱰᱤᱧᱟᱜ᱾ ᱟᱨ ᱱᱚᱜᱼᱚᱭ ᱱᱚᱣᱟ ᱞᱤᱧ ᱦᱟᱛᱟᱣ ᱠᱟᱜᱼᱟ᱾ ᱟᱨ ᱠᱮᱱᱨᱚᱝ, ᱠᱮᱱᱨᱚᱝ ᱢᱮᱱᱟᱜ ᱠᱚᱣᱟ᱾ ᱟᱨ ᱱᱚᱜᱼᱚᱭ ᱛᱟᱵᱚᱱ ᱟᱹᱰᱤ ᱪᱮᱦᱨᱟ ᱡᱚᱛᱚᱱᱟᱜ ᱱᱚᱜᱼᱚᱭ ᱛᱟᱵᱚᱱ ᱠᱟᱞᱟᱨ ᱢᱳᱢᱵᱟᱛᱤ ᱠᱟᱱᱟ, ᱠᱟᱞᱟᱨ ᱫᱚ ᱢᱤᱫᱴᱟᱝ ᱜᱮ 5 ᱴᱟᱠᱟ ᱠᱟᱛᱮ, ᱛᱚ ᱯᱟᱸᱪᱴᱤᱧ ᱦᱟᱛᱟᱣ ᱠᱟᱜᱼᱟ᱾ ᱱᱚᱜᱼᱚᱭ ᱟᱨ ᱤᱭᱟᱹ ᱪᱮᱫ ᱠᱚ ᱞᱟᱹᱭᱟ ᱠᱚ, ᱚᱱᱮ ᱯᱨᱚᱫᱤᱯ ᱫᱚ ᱜᱟᱯᱟᱧ ᱦᱟᱛᱟᱣᱟ᱾ ᱪᱩᱱᱤ ᱵᱚᱞ ᱢᱤᱫᱴᱟᱝ ᱦᱟᱛᱟᱣ ᱦᱩᱭᱩᱜᱼᱟ ᱚᱸᱰᱮ ᱚᱲᱟᱜ ᱨᱮ᱾ ᱦᱟᱛᱟᱣ ᱦᱩᱭᱩᱜᱼᱟ᱾ ᱛᱚ ᱴᱷᱤᱠ ᱜᱮᱭᱟ, ᱱᱚᱣᱟ ᱠᱚ ᱦᱩᱭᱱᱟ᱾ ᱟᱨ ᱱᱚᱜᱼᱚᱭ ᱥᱚᱨᱦᱟᱭ ᱞᱟᱹᱜᱤᱫ ᱥᱟᱹᱲᱤ, ᱛᱚ ᱚᱲᱟᱜ ᱦᱚᱲᱞᱮ ᱤᱫᱤᱭᱟᱠᱚ ᱠᱟᱱᱟ᱾ ᱛᱚ ᱱᱚᱜᱼᱚᱭ ᱧᱮᱞ ᱯᱮ, ᱠᱩᱥᱤᱭᱟᱜ ᱠᱟᱱᱟ ᱯᱮ ᱥᱮ ᱵᱟᱝ ᱥᱟᱹᱲᱤ? ᱱᱚᱣᱟ ᱫᱚ ᱦᱟᱸᱜ ᱢᱟ ᱞᱟᱹᱜᱤᱫ᱾ ᱵᱟᱹᱧ ᱠᱷᱩᱞᱟᱹᱣ ᱩᱛᱟᱹᱨ ᱫᱟ᱾ ᱟᱹᱰᱤ ᱪᱮᱦᱨᱟ ᱧᱮᱞᱚᱜ ᱠᱟᱱᱟ᱾ ᱟᱨ ᱱᱚᱜᱼᱚᱭ ᱡᱟᱦᱟᱸ ᱠᱮᱴᱞᱚᱜ ᱯᱮ ᱧᱮᱞ ᱫᱟ ᱥᱮ, ᱯᱩᱨᱟᱹ ᱱᱚᱝᱠᱟ ᱜᱮ ᱧᱟᱢᱚᱜ ᱠᱟᱱᱟ ᱥᱮ ᱵᱟᱝ? ᱧᱟᱢᱚᱜ ᱠᱟᱱᱟ᱾ ᱛᱚ ᱱᱚᱝᱠᱟᱱ ᱜᱮᱭᱟ, ᱟᱨ ᱢᱤᱫᱴᱮᱱ ᱤᱧ ᱦᱟᱛᱟᱣ ᱠᱟᱜᱼᱟ᱾ ᱛᱚ ᱴᱷᱤᱠ ᱜᱮᱭᱟ, ᱯᱚᱨᱮᱛᱮ ᱥᱟᱢᱴᱟᱣ ᱦᱩᱭᱩᱜᱼᱟ ᱚᱱᱟ ᱠᱚᱫᱚ᱾ ᱟᱨ ᱱᱚᱜᱼᱚᱭ ᱢᱤᱫᱴᱮᱱ, ᱟᱨ ᱱᱚᱣᱟ ᱫᱚ ᱦᱩᱭᱩᱜ ᱠᱟᱱᱟ ᱟᱞᱮ ᱚᱲᱟᱜ ᱨᱮ ᱢᱤᱫᱴᱮᱱ ᱵᱚᱭᱚᱥᱠᱚ ᱡᱷᱤ ᱦᱚᱲᱮ ᱛᱟᱦᱮᱱᱟ ᱛᱚ, ᱛᱚ ᱩᱱᱤ ᱫᱚ ᱱᱚᱝᱠᱟ ᱛᱮᱜᱮ ᱯᱚᱥᱟᱜᱼᱟᱭ, ᱵᱚᱭᱚᱥᱠᱚ ᱦᱚᱲ ᱛᱚ᱾ ᱦᱳᱭ ᱛᱚ᱾ ᱱᱚᱜᱼᱚᱭ᱾ ᱛᱟᱞ ᱠᱟᱛᱷᱟ ᱞᱟᱹᱭᱟᱭ᱾ ᱵᱟᱹᱵᱩ ᱛᱟᱞ ᱠᱟᱛᱷᱟ ᱞᱮ ᱞᱟᱹᱭᱟ ᱡᱟᱦᱟᱱᱟᱜ ᱜᱮ ᱠᱟᱛᱷᱟ ᱠᱟᱛᱷᱟ ᱛᱮ᱾ ᱛᱚ ᱱᱚᱣᱟᱴᱟᱜ ᱦᱟᱛᱟᱣ ᱠᱮᱫᱟᱹᱧ, ᱛᱚ ᱥᱩᱛᱤ ᱨᱮᱱᱟᱜ ᱜᱮ, ᱥᱩᱛᱤ ᱨᱮᱱᱟᱜ ᱪᱷᱟᱯᱟ ᱥᱟᱹᱲᱤ ᱜᱮ ᱱᱚᱣᱟ ᱥᱚᱦᱨᱟᱭ ᱨᱮᱫᱚ᱾ ᱟᱨ ᱱᱚᱣᱟ ᱱᱚᱰᱮ ᱢᱤᱫᱴᱮᱱ ᱢᱮᱱᱟᱜᱼᱟ ᱜᱟᱧᱡᱤ, ᱱᱚᱣᱟ ᱫᱚ ᱵᱚᱭᱚᱥᱠᱚ ᱦᱚᱲᱟᱜ, ᱟᱨ ᱱᱚᱣᱟ ᱵᱟᱹᱵᱩ ᱟᱡ ᱫᱟᱫᱩ ᱞᱟᱹᱜᱤᱫ ᱞᱮ ᱦᱟᱛᱟᱣ ᱠᱟᱜᱼᱟ᱾ ᱱᱚᱝᱠᱟ ᱜᱮ ᱴᱷᱤᱠ ᱜᱮᱭᱟ, ᱴᱷᱤᱠ ᱜᱮᱭᱟ, ᱦᱮᱸ᱾ ᱱᱚᱝᱠᱟᱱᱟᱜ ᱜᱮ᱾ ᱦᱳᱭ, ᱟᱫᱚ ᱵᱚᱭᱚᱥᱠᱚ ᱦᱚᱲ ᱛᱚ, ᱟᱫᱚ ᱛᱤᱱᱟᱹᱜ ᱠᱟᱞᱟᱨᱯᱷᱩᱞ ᱮᱢ ᱦᱟᱛᱟᱣᱮᱭᱟ? ᱚᱱᱟ ᱠᱷᱟᱹᱛᱤᱨ ᱜᱮ ᱱᱚᱣᱟ᱾ ᱤᱭᱟᱹ ᱜᱟᱱᱚᱜ ᱛᱟᱭᱟ ᱥᱮ ᱢᱟᱨᱟᱝ ᱧᱮᱞᱚᱜ ᱠᱟᱱ ᱫᱚ? ᱢᱟᱨᱟᱝ ᱜᱮᱠᱚ ᱠᱩᱥᱤᱭᱟᱜᱼᱟ ᱯᱟᱹᱦᱤᱞ ᱦᱚᱲ ᱠᱚᱫᱚ᱾ ᱟᱨ ᱦᱳᱭ, ᱟᱡ ᱞᱟᱹᱭᱫᱟᱭ ᱢᱟᱨᱟᱝ ᱜᱮᱭᱟ, ᱛᱚ ᱢᱟᱨᱟᱝ ᱜᱮ ᱠᱩᱥᱤᱭᱟᱜᱼᱟ ᱠᱚ ᱯᱟᱹᱦᱤᱞ ᱨᱮᱱ ᱦᱚᱲ ᱠᱚᱫᱚ᱾ ᱩᱱᱠᱩ ᱫᱚ ᱟᱢ ᱠᱷᱟᱹᱞᱤ ᱟᱹᱰᱤ ᱢᱟᱨᱟᱝ ᱠᱟᱱᱟ, ᱟᱹᱰᱤ ᱠᱚᱢ᱾ ᱢᱟᱱᱮ ᱡᱷᱟᱹᱞ ᱡᱷᱟᱹᱞᱟᱜ ᱠᱚ ᱦᱚᱨᱚᱜᱟ ᱯᱟᱹᱦᱤᱞ ᱦᱚᱲ ᱫᱚ᱾ ᱛᱚ ᱱᱚᱣᱟᱴᱟᱜ ᱟᱨ ᱢᱤᱫᱴᱮᱱ ᱢᱮᱱᱟᱜᱼᱟ ᱤᱧᱟᱹᱜ ᱱᱟᱭᱴᱤ, ᱱᱚᱜᱼᱚᱭ ᱠᱤᱨᱤᱧ ᱠᱟᱱᱟ, ᱱᱟᱭᱴᱤ ᱵᱟᱝ ᱛᱟᱦᱮᱸ ᱠᱟᱱ ᱛᱤᱧᱟᱹ, ᱢᱮᱱᱟᱜ ᱫᱚ ᱢᱮᱱᱟᱜᱼᱟ, ᱚᱱᱟ ᱠᱚᱫᱚ ᱢᱟᱱᱮ ᱦᱟᱛ ᱠᱟᱴᱟ ᱜᱮᱭᱟ ᱥᱮ, ᱱᱚᱣᱟ ᱦᱟᱛ ᱠᱟᱴᱟ ᱜᱮᱭᱟ, ᱥᱤᱛ ᱠᱟᱞᱮᱢ ᱦᱚᱨᱚᱜᱟ, ᱚᱱᱟ ᱠᱷᱟᱹᱛᱤᱨ ᱱᱚᱣᱟᱧ ᱦᱟᱛᱟᱣ ᱠᱟᱜᱼᱟ, ᱚᱱᱟ ᱯᱷᱩᱞ ᱦᱟᱛᱟ᱾ ᱱᱚᱣᱟ ᱠᱚ ᱵᱟᱡᱟᱨ ᱦᱩᱭᱱᱟ, ᱟᱨ ᱜᱟᱯᱟ ᱦᱟᱸᱜ ᱚᱲᱟᱜ ᱞᱮ ᱪᱟᱞᱟᱜᱼᱟ, ᱛᱚ ᱚᱱᱟ ᱠᱷᱟᱹᱛᱤᱨ ᱜᱮ ᱡᱷᱚᱛᱚ ᱠᱤᱪᱷᱩ ᱵᱟᱡᱟᱨ ᱠᱟᱛᱮ ᱞᱮ ᱪᱟᱞᱟᱜ ᱠᱟᱱᱟ, ᱵᱟᱠᱷᱟᱱ ᱚᱲᱟᱜ ᱠᱷᱚᱱᱟᱜ ᱟᱵᱟᱨ ᱵᱟᱡᱟᱨ ᱦᱮᱡ ᱦᱩᱭᱩᱜ ᱛᱟᱞᱮᱭᱟ, ᱟᱨᱚ ᱡᱷᱟᱢᱮᱞᱟ, ᱠᱟᱹᱢᱤᱭᱟᱢ ᱥᱮ ᱚᱲᱟᱜ ᱮᱢ ᱥᱟᱯᱷᱟᱭᱟ ᱥᱮ ᱵᱟᱡᱟᱨ ᱮᱢ ᱦᱤᱡᱩᱜᱼᱟ᱾ ᱚᱱᱟ ᱠᱷᱟᱹᱛᱤᱨ ᱵᱟᱡᱟᱨ ᱠᱟᱛᱮ ᱜᱮᱞᱮ ᱪᱟᱞᱟᱜ ᱠᱟᱱᱟ᱾ ᱟᱨ ᱱᱚᱣᱟ ᱨᱮᱫᱚ ᱡᱷᱚᱛᱚ ᱠᱤᱪᱷᱩ ᱢᱮᱱᱟᱜᱼᱟ᱾ ᱥᱩᱱᱩᱢ ᱢᱮᱱᱟᱜᱼᱟ, ᱨᱤᱯᱷᱟᱭᱤᱱ ᱢᱮᱱᱟᱜᱼᱟ, ᱜᱩᱲ ᱢᱮᱱᱟᱜᱼᱟ, ᱥᱩᱡᱤ ᱢᱮᱱᱟᱜᱼᱟ, ᱢᱟᱱᱮ ᱡᱟ ᱡᱟᱵᱚᱛᱤ ᱯᱤᱴᱷᱟᱹ ᱨᱮ ᱞᱟᱜᱟᱜᱼᱟ ᱪᱮᱫ ᱪᱮᱫ ᱠᱚ, ᱢᱚᱭᱫᱟ ᱠᱷᱚᱱᱟᱜ ᱡᱷᱚᱛᱚ ᱠᱤᱪᱷᱩ ᱜᱮ᱾ ᱟᱨ ᱱᱟᱨᱠᱮᱞ ᱫᱚ ᱦᱟᱸᱜ ᱪᱟᱞᱟᱜ ᱥᱚᱢᱚᱭ ᱞᱮ ᱦᱟᱛᱟᱣ ᱛᱚᱨᱟᱭᱟ᱾ ᱛᱚ ᱴᱷᱤᱠ ᱜᱮᱭᱟ, ᱴᱷᱤᱠ ᱜᱮᱭᱟ, ᱱᱤᱭᱟᱹ ᱜᱮ ᱛᱟᱦᱮᱸ ᱠᱟᱱᱟ ᱛᱚ ᱛᱮᱦᱮᱧᱟᱜ ᱵᱟᱡᱟᱨ ᱛᱮᱱᱟᱜ ᱫᱚ᱾ ᱟᱨ ᱱᱚᱣᱟ ᱫᱚ ᱠᱟᱞᱟᱨ ᱢᱳᱢᱵᱟᱛᱤ ᱠᱟᱱᱟ᱾ ᱴᱷᱤᱠ ᱜᱮᱭᱟ ᱛᱚᱵᱮ, ᱛᱚ ᱴᱷᱤᱠ ᱜᱮᱭᱟ ᱛᱚᱵᱮ᱾ ᱛᱚ ᱛᱮᱦᱮᱧᱟᱜ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ, ᱱᱤᱥᱪᱚᱭ ᱠᱚᱢᱮᱱᱴ ᱯᱮ, ᱟᱨ ᱪᱮᱱᱮᱞ ᱨᱮᱯᱮ ᱱᱟᱣᱟ ᱜᱮ ᱠᱷᱟᱱ ᱥᱟᱵᱥᱠᱨᱟᱭᱤᱵ ᱠᱟᱛᱮ ᱥᱟᱶ ᱨᱮ ᱛᱟᱦᱮᱱ ᱛᱟᱵᱚᱱ ᱯᱮ᱾ ᱢᱟ ᱛᱚᱵᱮ ᱛᱮᱦᱮᱧ ᱫᱚ ᱱᱚᱝᱠᱟ ᱜᱮ, ᱴᱟᱴᱟ᱾